400 ᱯᱟᱨ ᱫᱚ ᱵᱟᱝ ᱦᱤᱡᱩᱜᱼᱟ᱾ ᱱᱩᱠᱩ ᱯᱮᱭᱟ ᱪᱚᱨᱚᱱ ᱨᱮᱱᱟᱜ ᱪᱩᱱᱟᱣ ᱛᱮ ᱱᱩᱠᱩ ᱠᱚ ᱵᱚᱠᱞᱟ ᱪᱟᱵᱟᱣ ᱠᱟᱱᱟ᱾ ᱱᱩᱠᱩ ᱯᱩᱨᱟᱹ ᱫᱤᱥᱚᱢ ᱨᱮ ᱚᱠᱟ ᱞᱮᱠᱟᱱᱟᱜ ᱢᱟᱦᱚᱞ ᱢᱮᱱᱟᱜᱼᱟ, ᱤᱱᱰᱤᱭᱟ ᱮᱞᱟᱭᱮᱱᱥ ᱯᱩᱨᱟᱹ ᱫᱤᱥᱚᱢ ᱨᱮ ᱵᱚᱦᱩᱢᱚᱛ ᱠᱷᱚᱱ ᱡᱟᱹᱥᱛᱤ ᱥᱤᱴ ᱮ ᱟᱹᱜᱩᱭᱟ, ᱱᱚᱝᱠᱟ ᱟᱴᱠᱟᱨᱚᱜ ᱠᱟᱱᱟ᱾ ᱟᱨ ᱱᱚᱣᱟ ᱟᱸᱡᱚᱢ ᱛᱮ ᱱᱩᱠᱩ ᱫᱚᱠᱚ ᱵᱚᱠᱞᱟᱣ ᱪᱟᱵᱟᱣ ᱠᱟᱱᱟ᱾ ᱱᱚᱰᱮ ᱦᱚᱸ ᱢᱤᱫᱴᱟᱝ ᱟᱵᱚᱨᱮᱱ ᱦᱚᱲ ᱜᱮ ᱯᱚᱭᱥᱟ ᱮᱢ ᱠᱟᱛᱮ, ᱵᱩᱡᱷᱟᱹᱣᱮᱫ ᱠᱟᱱ ᱜᱮᱭᱟ ᱯᱮ ᱯᱟᱥᱮ, ᱵᱳᱲᱤᱭᱳ ᱨᱮᱱ ᱵᱤᱫᱷᱟᱭᱚᱠ ᱯᱚᱭᱥᱟ ᱮᱢ ᱠᱟᱛᱮ ᱪᱩᱱᱟᱣ ᱠᱚ ᱞᱟᱹᱲᱦᱟᱹᱭ ᱦᱚᱪᱚᱭᱮᱫᱮᱭᱟ᱾ ᱮᱴᱮᱪᱤ ᱯᱮᱨᱮᱡ ᱯᱚᱭᱥᱟ ᱠᱚ ᱮᱢ ᱠᱟᱣᱫᱮᱭᱟ᱾ ᱟᱨ ᱱᱚᱣᱟ ᱞᱟᱹᱜᱤᱫ ᱠᱚ ᱮᱢ ᱠᱟᱣᱫᱮᱭᱟ ᱡᱮᱢᱚᱱ ᱵᱷᱟᱡᱽᱯᱟ ᱨᱮᱱ ᱠᱚ ᱡᱤᱛᱟᱹᱣ, ᱦᱚᱲᱟᱜ ᱵᱷᱳᱴ ᱮ ᱠᱟᱴᱟᱣ, ᱡᱮᱢᱚᱱ ᱵᱤᱡᱮᱯᱤ ᱡᱤᱛᱟᱹᱣ᱾ ᱱᱚᱰᱮᱱ ᱠᱚ ᱦᱚᱲ ᱠᱚ ᱡᱟᱭᱜᱟ ᱵᱷᱳᱴ ᱮ ᱠᱟᱴᱟᱣ᱾ ᱢᱮᱱᱠᱷᱟᱱ ᱟᱯᱮᱧ ᱞᱟᱹᱭ ᱟᱯᱮ ᱠᱟᱱᱟ, ᱟᱹᱰᱤ ᱥᱚᱱᱛᱚᱨ ᱟᱠᱟᱱ ᱛᱟᱦᱮᱸ ᱦᱩᱭᱩᱜᱼᱟ᱾ ᱩᱱᱤᱭᱟᱜ ᱵᱟᱠᱟᱣᱟ ᱨᱮ ᱵᱟᱝ ᱦᱤᱡᱩᱜᱼᱟ᱾ ᱟᱹᱰᱤ ᱢᱟᱨᱟᱝ ᱰᱨᱟᱢᱟᱵᱟᱡᱽ ᱠᱟᱱᱟᱭ᱾ ᱵᱟᱰᱟᱭ ᱜᱮᱭᱟ ᱯᱮ, ᱡᱟᱦᱟᱸ ᱴᱷᱮᱡ ᱜᱮ ᱦᱩᱭ ᱫᱟᱲᱮᱭᱟᱜᱼᱟ ᱟᱯᱮ ᱥᱟᱶᱛᱮ ᱦᱟᱺᱰᱤ ᱧᱩ, ᱯᱟᱹᱣᱨᱟᱹ ᱧᱩ ᱫᱩᱲᱩᱵᱼᱟ᱾ ᱡᱟᱦᱟᱸ ᱴᱷᱮᱡ ᱱᱤᱭᱟᱹ ᱠᱚ ᱫᱤᱱ ᱵᱟᱯᱞᱟ ᱥᱚᱢᱚᱭ ᱠᱟᱱᱟ, ᱵᱟᱯᱞᱟ ᱨᱮᱦᱚᱸ ᱛᱩᱢᱫᱟᱜ ᱴᱟᱢᱟᱠ ᱨᱩᱭ ᱞᱟᱜᱟᱣᱟ᱾ ᱟᱫᱚ ᱩᱱᱤ ᱱᱚᱣᱟ ᱢᱮᱱ ᱠᱟᱛᱮ ᱵᱟᱵᱚᱱ ᱜᱚᱲᱚᱣᱟᱭᱟ᱾ ᱵᱟᱝᱢᱟ ᱱᱩᱭ ᱫᱚ ᱟᱞᱮ ᱨᱮᱱ ᱦᱚᱲ ᱠᱟᱱᱟ, ᱩᱱᱤ ᱫᱚ ᱟᱵᱚᱨᱮᱱ ᱦᱚᱲ ᱫᱚᱭ ᱵᱟᱝ ᱠᱟᱱᱟ᱾ ᱩᱱᱤ ᱫᱚ ᱟᱵᱚ ᱦᱚᱲ ᱥᱟᱶᱛᱮ ᱦᱚᱲ ᱨᱮᱱ ᱫᱩᱥᱢᱟᱱᱮ ᱛᱤᱸᱜᱩ ᱟᱠᱟᱱᱟ᱾ ᱟᱫᱚᱧ ᱞᱟᱹᱭ ᱟᱯᱮᱭᱟ, ᱟᱯᱮ ᱢᱩᱠᱷᱭᱚᱢᱚᱱᱛᱨᱤ ᱥᱟᱦᱮᱵᱟᱜ ᱦᱤᱡᱩᱜ ᱨᱮᱱᱟᱜ ᱥᱚᱢᱚᱭ ᱦᱤᱡᱩᱜ ᱠᱟᱱᱟ, ᱩᱱᱠᱩ ᱦᱚᱸ ᱟᱭᱢᱟ ᱠᱟᱛᱷᱟ ᱠᱚ ᱞᱟᱹᱭ ᱟᱯᱮᱭᱟ᱾ ᱟᱫᱚ ᱤᱱᱟᱹᱜᱤᱧ ᱢᱮᱱᱟ, ᱱᱚᱰᱮ ᱠᱷᱚᱱ ᱨᱩᱣᱟᱹᱲ ᱠᱟᱛᱮ ᱚᱠᱟ ᱦᱮᱢᱚᱱᱛ ᱥᱚᱨᱮᱱᱟᱜ ᱥᱚᱨᱠᱟᱨ ᱨᱮ ᱛᱤᱱᱟᱹᱜ ᱠᱟᱹᱢᱤ ᱦᱩᱭ ᱟᱠᱟᱱ, ᱱᱚᱣᱟ ᱦᱚᱲ ᱞᱟᱹᱭ ᱟᱠᱚ ᱵᱚᱱ ᱯᱮ, ᱦᱚᱲ ᱞᱟᱹᱭ ᱟᱠᱚ ᱯᱮ᱾ ᱱᱚᱣᱟ ᱤᱭᱟᱹᱛᱮ ᱟᱯᱮ ᱯᱮ ᱫᱤᱥᱟᱹᱭᱟ, ᱯᱮᱱᱥᱚᱱ ᱦᱚᱸ ᱡᱚᱛᱚ ᱦᱚᱲ ᱵᱟᱠᱚ ᱧᱟᱢᱮᱫ ᱛᱟᱦᱮᱱᱟ᱾ ᱯᱮᱱᱥᱚᱱ ᱞᱟᱹᱜᱤᱫ ᱮᱢᱮᱞᱮ, ᱮᱢᱯᱤ ᱪᱚᱞᱚ, ᱪᱚᱞᱚ, ᱯᱟᱱᱟ ᱡᱚᱱᱛᱟ, ᱦᱟᱭᱭᱟ᱾ ᱫᱟᱨᱠᱷᱟᱥ ᱚᱞ ᱦᱚᱪᱚᱭ, ᱫᱟᱨᱠᱷᱟᱥ ᱨᱮ ᱥᱟᱭᱤᱱ ᱦᱚᱪᱚᱭ ᱦᱩᱭᱩᱜ ᱠᱟᱱ ᱛᱟᱦᱮᱱᱟ᱾ ᱢᱮᱱᱠᱷᱟᱱ ᱦᱮᱢᱚᱱᱛ ᱥᱚᱨᱠᱟᱨ ᱦᱮᱡ ᱠᱟᱛᱮ ᱡᱚᱛᱚ ᱠᱷᱚᱱ ᱞᱟᱦᱟᱨᱮ ᱥᱚᱨᱡᱚᱱ ᱯᱮᱱᱥᱚᱱ ᱮ ᱟᱹᱜᱩ ᱠᱮᱫᱟ᱾ 60 ᱵᱚᱪᱷᱚᱨ ᱚᱠᱚᱭ ᱠᱚ ᱯᱩᱨᱟᱹᱣ ᱠᱮᱫᱟ, ᱡᱚᱛᱚ ᱦᱚᱲ ᱯᱮᱱᱥᱚᱱ᱾ ᱤᱱᱟᱹ ᱠᱟᱛᱮ ᱢᱤᱫ ᱵᱟᱨ ᱵᱚᱪᱷᱚᱨ, ᱢᱤᱫ ᱵᱚᱪᱷᱚᱨ ᱦᱚᱸ ᱵᱟᱝ ᱦᱩᱭ ᱠᱟᱱ ᱛᱟᱦᱮᱱᱟ, ᱟᱵᱚᱨᱮᱱ ᱦᱮᱢᱚᱱᱛ ᱥᱚᱨᱮᱱ, ᱚᱠᱚᱭ ᱫᱚ ᱛᱤᱦᱤᱧ ᱡᱮᱞ ᱨᱮ ᱢᱮᱱᱟᱭ, ᱛᱤᱦᱤᱧ ᱩᱱᱤᱭᱟᱜ ᱯᱚᱱᱛᱷᱟ ᱠᱟᱱ ᱜᱮᱭᱟ ᱥᱚᱨᱡᱚᱱ ᱯᱮᱱᱥᱚᱱ ᱥᱟᱶ ᱥᱟᱶᱛᱮ ᱟᱨᱦᱚᱸᱭ ᱟᱹᱜᱩ ᱠᱮᱫᱟ 50 ᱵᱚᱪᱷᱚᱨ ᱫᱷᱟᱹᱵᱤᱡ ᱨᱮᱱ ᱛᱤᱱᱟᱹᱜ ᱢᱮᱱᱟᱜ ᱠᱚ ᱟᱭᱳ ᱦᱚᱲ ᱟᱨ ᱵᱟᱵᱟ ᱦᱚᱲ, ᱡᱚᱛᱚ ᱡᱟᱹᱛ ᱨᱮᱱ ᱩᱱᱠᱩ ᱯᱮᱱᱥᱚᱱ ᱠᱚ ᱧᱟᱢᱟ᱾ ᱛᱤᱦᱤᱧ ᱯᱮᱱᱥᱚᱱ ᱞᱟᱹᱜᱤᱫ ᱦᱚᱲᱮᱢ ᱥᱮᱸᱫᱽᱨᱟᱭᱮ ᱠᱷᱟᱱ ᱵᱟᱢ ᱧᱟᱢᱮᱭᱟ᱾ ᱟᱫᱚ ᱚᱱᱟ ᱤᱭᱟᱹᱛᱮᱧ ᱞᱟᱹᱭ ᱟᱯᱮ ᱠᱟᱱᱟ, ᱟᱫᱚ ᱵᱚᱭᱦᱟ ᱠᱚ, ᱟᱭᱢᱟ ᱰᱷᱮᱨ ᱨᱚᱨᱚᱲ ᱠᱚ ᱢᱮᱱᱟᱜ ᱠᱚᱣᱟ, ᱚᱱᱟ ᱤᱭᱟᱹᱛᱮ ᱤᱱᱟᱹᱜᱤᱧ ᱢᱮᱱᱟ, ᱡᱚᱛᱚ ᱦᱚᱲ ᱪᱟᱞᱟᱣ ᱠᱟᱛᱮ ᱱᱚᱰᱮ ᱠᱷᱚᱱ ᱵᱚᱱ ᱨᱩᱣᱟᱹᱲᱚᱜᱼᱟ, ᱱᱚᱣᱟ ᱠᱚ ᱠᱟᱛᱷᱟ ᱵᱚᱱ ᱞᱟᱹᱭ ᱟᱠᱚᱣᱟ᱾ ᱟᱨ ᱟᱜᱼᱥᱟᱨ ᱡᱷᱟᱴᱟ ᱮᱴᱟᱜ ᱥᱮᱫ ᱵᱟᱵᱚᱱ ᱵᱚᱞᱚ ᱦᱚᱪᱚ ᱠᱚᱣᱟ᱾ ᱟᱨ ᱦᱚᱲ ᱵᱚᱱ ᱞᱟᱹᱭ ᱠᱚᱣᱟ, ᱛᱮᱦᱮᱧ ᱦᱮᱢᱚᱱᱛ ᱥᱚᱨᱮᱱ ᱩᱱᱤ ᱥᱟᱡᱤᱥ ᱠᱟᱛᱮ ᱛᱤᱱᱟᱹᱜ ᱠᱚ ᱟᱜᱮᱨ ᱠᱟᱫᱮᱭᱟ᱾ ᱩᱱᱤ ᱫᱚ ᱱᱚᱰᱮ ᱠᱚ ᱟᱹᱫᱤᱵᱟᱹᱥᱤ ᱟᱨ ᱢᱩᱞᱵᱟᱥᱤᱭᱟᱜ ᱟᱲᱟᱝ ᱠᱟᱱᱟᱭ᱾ ᱟᱨ ᱠᱚ ᱵᱩᱡᱷᱟᱹᱣ ᱠᱮᱫᱟ ᱯᱩᱨᱟᱹ ᱫᱤᱥᱚᱢ ᱥᱛᱚᱨ ᱨᱮ ᱦᱮᱢᱚᱱᱛ ᱥᱚᱨᱮᱱ ᱠᱷᱚᱱ ᱞᱟᱹᱴᱩ ᱱᱮᱛᱟ ᱟᱹᱫᱤᱵᱟᱹᱥᱤ ᱨᱮᱱ ᱚᱠᱚᱭ ᱦᱚᱸ ᱵᱟᱠᱚ ᱦᱩᱭ ᱫᱟᱲᱮᱭᱟᱜᱼᱟ᱾ ᱱᱚᱣᱟ ᱧᱮᱞ ᱠᱟᱛᱮ ᱩᱱᱤ ᱫᱚ ᱟᱹᱰᱤ ᱥᱟᱡᱤᱥ ᱠᱟᱛᱮ, ᱟᱯᱮ ᱯᱮ ᱵᱟᱰᱟᱭ ᱜᱮᱭᱟ, ᱪᱷᱳᱴᱟ ᱱᱟᱜᱽᱯᱩᱨ ᱟᱨ ᱥᱟᱱᱛᱟᱞ ᱯᱟᱨᱜᱟᱱᱟ ᱨᱮ ᱟᱹᱫᱤᱵᱟᱹᱥᱤᱭᱟᱜ ᱡᱩᱢᱤ ᱵᱟᱝ ᱟᱹᱠᱷᱨᱤᱧᱚᱜᱼᱟ᱾ ᱟᱨ ᱛᱮᱦᱮᱧ ᱤᱧ ᱞᱟᱹᱭ ᱟᱯᱮ ᱠᱟᱱᱟ, ᱡᱩᱢᱤ ᱵᱟᱝ ᱟᱹᱠᱷᱨᱤᱧ ᱟᱠᱟᱱ ᱠᱷᱟᱱ ᱚᱱᱟ ᱡᱩᱢᱤ ᱦᱟᱛᱟᱣ ᱢᱮᱱᱛᱮ ᱪᱤᱠᱟᱹ ᱛᱮᱠᱚ ᱡᱮᱞ ᱨᱮᱠᱚ ᱟᱫᱮᱨ ᱟᱠᱟᱫᱮᱭᱟ? ᱱᱚᱣᱟ ᱟᱹᱰᱤ ᱢᱟᱨᱟᱝ ᱥᱟᱡᱤᱥ ᱠᱟᱱᱟ᱾ ᱟᱫᱚ ᱱᱤᱭᱟᱹ ᱠᱚ ᱢᱮᱱ ᱠᱟᱛᱮ ᱜᱮ ᱤᱧ ᱟᱯᱮᱧ ᱢᱮᱛᱟᱣᱟᱯᱮ ᱠᱟᱱᱟ, ᱡᱚᱛᱚ ᱠᱚ ᱟᱜᱼᱥᱟᱨ ᱪᱟᱯᱟ ᱨᱮ ᱵᱷᱳᱴ ᱞᱟᱹᱜᱤᱫ ᱡᱚᱛᱚ ᱦᱚᱲ ᱢᱮᱛᱟᱣ ᱛᱟᱠᱚ ᱵᱚᱱ ᱯᱮ᱾ ᱱᱤᱭᱟᱹ ᱠᱚ ᱢᱮᱱ ᱠᱟᱛᱮ ᱜᱮ ᱟᱹᱰᱤ ᱟᱹᱰᱤ ᱥᱟᱨᱦᱟᱣ᱾ ᱫᱤᱯᱤᱠᱟ ᱯᱟᱱᱰᱮ ᱡᱤᱱᱫᱟᱵᱟᱫ᱾ ᱫᱤᱯᱤᱠᱟ ᱯᱟᱱᱰᱮ ᱡᱤᱱᱫᱟᱵᱟᱫ᱾ ᱡᱤᱱᱫᱟᱵᱟᱫ, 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 ᱡᱤᱱᱫᱟᱵᱟᱫ᱾ बहुत बहुत धन्यवाद पालू जी। ᱟᱫᱚ ᱱᱤᱭᱟᱹ ᱠᱚ ᱢᱮᱱ ᱠᱟᱛᱮ ᱡᱚᱛᱚ ᱠᱚ ᱟᱹᱰᱤ ᱟᱹᱰᱤ ᱥᱟᱨᱦᱟᱣ᱾ महागठबंधन के माननीय नेतागण जो स्टेज में है, जिनका नाम पुकारा जाएगा वो स्टेज में रहेंगे, जिनका नाम इस लिस्ट में नहीं है, इसको आप लोग कृपा करके नीचे उतर जाएंगे और इसे अन्यथा नहीं लेंगे। मंच सबसे हाथ जोड़ विनती है, स्टेज पे उतना ही लोग रहें जितना स्टेज संभाल पाए। ऐसा नहीं तो जो है फिर हम ही लोग जो है हास्य के पात्र बनेंगे, इसलिए विनती है। ठीक। कृपया सबको खाली कर दे। हाँ, हमारे जितना जो नाम पढ़ेंगे, उसके बाद जिसका नाम नहीं है वो कृपया कुर्सी खाली करेंगे। राजाराम मरांडी, राजाराम मरांडी, सुरेंद्र यादव, फणी भूषण शाह, संजय गोस्वामी, प्रोफेसर नजरुल इस्लाम, जाकिर शेख, मुजीबुर रहमान, तमरुद्दीन शेख, स्टीफन मुर्मू, संजीव शामू। महागठबंधन के जो नेतागण हैं, जैसे शाहजहां अंसारी, जेएमएम के जिला अध्यक्ष, बरकत खान, कांग्रेस के जिला अध्यक्ष, सत्यनारायण, राष्ट्रीय जनता दल के जिला अध्यक्ष, रणधीर शाह, आम आदमी पार्टी के जिला अध्यक्ष, मुरलीधर तिवारी, शिवसेना के महासचिव, श्याम यादव, जेएमएम जिला अध्यक्ष पाकुड़, वासुदेव सोरेन, जेएमएम जिला अध्यक्ष गोड्डा, निरंजन मिश्रा, प्रमंडलीय प्रवक्ता कांग्रेस, विकास मुर्मू, जेएमएम के नेता, उदय लखवानी, महावीर प्रसाद, अजीजुल इस्लाम और धनंजय सोरेन और हमारे महिला नेत्रीगण रहेंगे। सुमन मंडल, सांसद प्रतिनिधि जिला गोड्डा। और जितनी भी महिला नेत्रीगण हैं, वो स्टेज में रहेंगे। अब मैं अगला वक्ता के रूप में किताबुद्दीन शेख के समय सीमा के अंदर 2 मिनट में अपनी बातें रखेंगे। आप लोग साइड पीछे, आप लोग यहाँ से पीछे, आप लोग कृपया पीछे, पीछे, पीछे। अरे, पीछे, पीछे जाइए। आप लोग पीछे जाइए। बाकी लोग आप लोग पीछे जाइए, कृपया पीछे जाइए। आप लोग से मेरी अपेक्षा है कि महिला बंधु पीछे है, इसलिए आप लोग पीछे जाइए। मेरी आवाज इस माइक के माध्यम से जहां तक पहुंच रही है, आदरणीय बुजुर्गों तक, बुजुर्गों, मेरे युवा साथियों,